ᱤᱧᱟᱹᱜ ᱠᱤ ᱴᱤᱵᱤ ᱯᱚᱨᱤᱠᱠᱷᱟ ᱠᱚᱨᱟᱣ ᱩᱪᱤᱛ? ᱟᱢᱟᱜ ᱴᱤᱵᱤ ᱯᱚᱨᱤᱠᱠᱷᱟ ᱠᱚᱨᱟᱣ ᱩᱪᱤᱛ᱾ ᱟᱢ ᱦᱚᱛᱚᱭ ᱮᱢᱚᱱ ᱢᱤᱫᱴᱟᱝ ᱦᱚᱲ ᱥᱟᱶᱛᱮ ᱢᱮᱞᱟᱢᱮᱥᱟ ᱠᱟᱛᱮ ᱥᱚᱢᱚᱭᱮᱢ ᱠᱟᱴᱟᱣ ᱟᱠᱟᱫᱟ, ᱡᱟᱦᱟᱸᱭ ᱫᱚ ᱴᱤᱵᱤ ᱟᱡᱟᱨ ᱛᱮ ᱜᱟᱜᱽᱨᱟᱣ ᱮ ᱛᱟᱦᱮᱸ ᱠᱟᱱᱟ᱾ ᱱᱤᱛ ᱟᱢ ᱡᱟᱦᱟᱸ ᱨᱮᱢ ᱵᱟᱥ ᱮᱫᱟ ᱥᱮᱢ ᱵᱚᱥᱚᱵᱟᱥᱮᱫ ᱛᱟᱦᱮᱸᱫ, ᱵᱟᱝᱠᱷᱟᱱᱮᱢ ᱠᱟᱹᱢᱤ ᱠᱟᱱ ᱛᱟᱦᱮᱸᱫ, ᱡᱟᱦᱟᱸ ᱨᱮᱫᱚ ᱴᱤᱵᱤ ᱟᱡᱟᱨ ᱰᱷᱮᱨ ᱧᱮᱞᱚᱜᱚᱜᱼᱟ᱾ ᱟᱢ ᱡᱩᱫᱤ ᱱᱤᱡᱮ ᱢᱤᱫᱴᱟᱝ ᱥᱟᱥᱛᱷᱚ ᱠᱚᱨᱢᱤ ᱠᱟᱱᱟᱢ, ᱡᱟᱦᱟᱸᱭ ᱫᱚ ᱴᱤᱵᱤ ᱟᱡᱟᱨ ᱦᱚᱲ ᱠᱚᱢ ᱥᱮᱵᱟ ᱡᱚᱛᱚᱱ ᱠᱚᱣᱟ᱾ ᱟᱢ ᱡᱩᱫᱤ ᱮᱢᱚᱱ ᱢᱤᱫᱴᱟᱝ ᱡᱚᱱᱚᱥᱚᱝᱠᱷᱟ ᱨᱮᱢ ᱛᱟᱦᱮᱱᱟ, ᱡᱟᱦᱟᱸ ᱨᱮᱫᱚ ᱥᱩᱯᱛᱚ ᱴᱤᱵᱤ ᱥᱚᱝᱠᱨᱚᱢᱚᱱ, LTBI, ᱥᱮ ᱴᱤᱵᱤ ᱟᱡᱟᱨ ᱦᱩᱭᱩᱜ ᱨᱮᱭᱟᱜ ᱥᱚᱢᱵᱷᱚᱵᱚᱱᱟ ᱰᱷᱮᱨᱚᱜᱼᱟ᱾ ᱡᱟᱦᱟᱸᱭ ᱠᱚᱣᱟᱜ ᱫᱚ ᱱᱟᱯᱟᱭ ᱥᱟᱥᱛᱷᱚ ᱯᱚᱨᱤᱥᱮᱵᱟ ᱨᱮᱭᱟᱜ ᱥᱩᱡᱳᱜᱽ ᱵᱟᱹᱱᱩᱜ ᱛᱟᱠᱚᱣᱟ, ᱡᱟᱦᱟᱸᱭ ᱠᱚᱣᱟᱜ ᱫᱚ ᱟᱭ ᱥᱮ ᱨᱳᱡᱽᱜᱟᱨ ᱠᱚᱢ ᱜᱮᱛᱟ ᱠᱚᱣᱟ, ᱥᱮ ᱡᱟᱦᱟᱸᱭ ᱠᱚᱫᱚ ᱮᱞᱠᱳᱦᱚᱞ ᱢᱮᱱᱫᱚ ᱯᱟᱹᱣᱨᱟᱹ ᱧᱩ ᱨᱮᱠᱚ ᱦᱮᱣᱟ ᱩᱛᱟᱹᱨ ᱟᱠᱟᱱᱟ᱾ ᱚᱱᱟ ᱵᱮᱜᱚᱨ ᱜᱤᱫᱟᱹᱨ ᱠᱚ, ᱵᱤᱥᱮᱥ ᱠᱟᱭ ᱛᱮᱫᱚ ᱡᱟᱦᱟᱸᱭ ᱠᱚᱣᱟᱜ ᱩᱢᱮᱨ 5 ᱵᱚᱪᱷᱚᱨ ᱠᱷᱚᱱ ᱠᱚᱢ, ᱩᱱᱠᱩ ᱠᱚ ᱢᱤᱫ ᱫᱷᱟᱣ ᱴᱤᱵᱤ ᱟᱡᱟᱨ ᱛᱮᱠᱚ ᱞᱚᱦᱚᱡᱩᱨᱤ ᱜᱟᱹᱦᱤᱨ ᱞᱮᱱᱠᱷᱟᱱ ᱵᱟᱨ ᱵᱟᱨ ᱜᱮ ᱥᱚᱝᱠᱨᱟᱢᱤᱛᱚ ᱦᱩᱭᱩᱜ ᱨᱮᱭᱟᱜ ᱡᱷᱩᱸᱠᱤ ᱰᱷᱮᱨ ᱛᱟᱦᱮᱱ ᱛᱟᱠᱚᱣᱟ᱾ ᱡᱚᱠᱠᱷᱟ ᱟᱡᱟᱨ ᱛᱮ ᱜᱟᱜᱽᱨᱟᱣ ᱦᱚᱲᱟᱜ ᱥᱩᱨ ᱥᱩᱨ ᱨᱮ ᱜᱤᱫᱟᱹᱨ ᱠᱚᱠᱚ ᱦᱮᱡ ᱞᱮᱱᱠᱷᱟᱱ ᱴᱤᱵᱤ ᱥᱚᱝᱠᱨᱚᱢᱚᱱ ᱯᱚᱨᱤᱠᱠᱷᱟ ᱠᱚᱨᱟᱣ ᱫᱚ ᱟᱹᱰᱤ ᱜᱩᱨᱩᱛᱛᱚᱯᱩᱨᱱᱚ ᱵᱮᱯᱟᱨ ᱠᱟᱱᱟ᱾ ᱡᱚᱠᱠᱷᱟ ᱟᱡᱟᱨ ᱟᱞᱚᱢ ᱵᱚᱛᱚᱨᱚᱜ ᱵᱚᱭᱦᱟ, ᱪᱤᱠᱤᱛᱥᱟ ᱢᱮᱱᱟᱜᱼᱟ᱾ ᱤᱧ ᱠᱷᱟᱱ ᱰᱚᱴ ᱠᱳᱨᱥ ᱫᱚ ᱯᱩᱨᱟᱹᱣ ᱜᱮ ᱦᱩᱭᱩᱜᱼᱟ᱾